ᱯᱮᱯᱟᱨ ᱛᱟᱦᱮᱸ ᱠᱟᱱᱟ, ᱯᱩᱨᱟᱹ ᱚᱱᱟ ᱟᱱᱥᱟᱨ ᱜᱮ ᱦᱚᱸ ᱯᱩᱨᱟᱹ ᱠᱚᱯᱤ ᱯᱮᱥᱴ ᱜᱮ ᱛᱟᱦᱮᱸ ᱠᱟᱱᱟ᱾ ᱟᱨ ᱡᱚ ᱚᱱᱟ ᱥᱤᱞ ᱛᱟᱦᱮᱸ ᱠᱟᱱᱟ, ᱥᱤᱞ ᱦᱚᱸ ᱛᱚᱲᱟ ᱜᱮ ᱛᱟᱦᱮᱸ ᱠᱟᱱᱟ᱾ ᱡᱷᱟᱲᱠᱷᱚᱸᱰ ᱯᱚᱱᱚᱛ ᱨᱮ ᱦᱩᱭ ᱞᱮᱱᱟ JSSC CGL ᱵᱤᱰᱟᱹᱣ, ᱟᱨ ᱱᱚᱣᱟ ᱵᱤᱰᱟᱹᱣ ᱵᱟᱹᱛᱤᱞ ᱞᱟᱹᱜᱤᱫ ᱛᱮ ᱥᱟᱱᱛᱟᱲ ᱯᱟᱹᱴᱷᱩᱣᱟᱹ ᱨᱳᱰ ᱨᱮ ᱯᱷᱮᱰ ᱠᱟᱛᱮ ᱛᱤᱦᱤᱧ ᱥᱟᱦᱮᱵᱽᱜᱚᱸᱡᱽ ᱨᱮ ᱪᱟᱠᱠᱟ ᱠᱚ ᱡᱟᱢ ᱞᱮᱜᱼᱟ᱾ ᱥᱟᱱᱟᱢ ᱠᱚ ᱡᱚᱦᱟᱨ ᱜᱮ᱾ ᱤᱧ ᱥᱟᱦᱮᱵᱽᱜᱚᱸᱡᱽ ᱱᱚᱰᱮ ᱦᱤᱱᱟᱹᱧᱟ᱾ ᱥᱟᱦᱮᱵᱽᱜᱚᱸᱡᱽ ᱠᱚᱞᱮᱡᱽ ᱨᱮᱱ ᱠᱚᱲᱟ ᱭᱟ ᱯᱟᱹᱴᱷᱩᱣᱟᱹ ᱠᱚ ᱫᱣᱟᱨᱟ ᱛᱮᱦᱮᱧ ᱚᱱᱟ ᱡᱷᱟᱲᱠᱷᱚᱸᱰ ᱵᱚᱱᱫ ᱨᱮᱭᱟᱜ ᱠᱚ ᱟᱦᱣᱟᱱ ᱠᱟᱫᱟ᱾ ᱟᱨ ᱱᱤᱭᱟᱹ ᱡᱷᱟᱲᱠᱷᱚᱸᱰ ᱱᱩᱠᱩ ᱡᱟᱦᱟᱸ ᱥᱟᱱᱛᱟᱲ ᱯᱟᱹᱴᱷᱩᱣᱟᱹ ᱨᱳᱰ ᱨᱮ ᱯᱷᱮᱰ ᱠᱟᱛᱮ ᱦᱩᱞᱥᱟᱹᱭᱮᱫ ᱠᱟᱱᱟ ᱠᱚ, ᱱᱩᱠᱩ ᱯᱟᱹᱴᱷᱩᱣᱟᱹ ᱫᱚ ᱥᱟᱦᱮᱵᱽᱜᱚᱸᱡᱽ ᱠᱚᱞᱮᱡᱽ ᱨᱮᱭᱟᱜ ᱟᱹᱫᱤᱵᱟᱹᱥᱤ ᱠᱟᱞᱭᱟᱱ ᱪᱷᱟᱛᱨᱟᱵᱟᱥ ᱨᱮᱱ ᱯᱟᱹᱴᱷᱩᱣᱟᱹ ᱠᱟᱱᱟ ᱠᱚ, ᱡᱟᱦᱟᱸᱭ ᱫᱚ ᱡᱷᱟᱲᱠᱷᱚᱸᱰ ᱨᱮᱭᱟᱜ JSSC CGL ᱵᱤᱰᱟᱹᱣ ᱵᱟᱹᱛᱤᱞ ᱞᱟᱹᱜᱤᱫ ᱛᱮ ᱫᱟᱹᱵᱤ ᱠᱚ ᱨᱟᱠᱟᱵ ᱟᱠᱟᱫᱟ᱾ ᱱᱚᱣᱟ ᱫᱟᱹᱵᱤ ᱥᱟᱶᱛᱮ ᱥᱚᱨᱠᱟᱨ ᱢᱩᱨᱫᱟᱵᱟᱫ ᱨᱮᱭᱟᱜ ᱱᱟᱨᱟ ᱦᱚᱸᱠᱚ ᱮᱢ ᱟᱠᱟᱫᱟ᱾ ᱱᱚᱣᱟ ᱡᱷᱟᱲᱠᱷᱚᱸᱰ ᱵᱚᱱᱫ ᱨᱮᱭᱟᱜ ᱟᱦᱣᱟᱱ ᱫᱚ ᱱᱚᱣᱟ ᱤᱭᱟᱹᱛᱮ ᱦᱩᱭ ᱠᱟᱱᱟ, ᱵᱚᱞᱮ ᱯᱤᱪᱷᱞᱮ 8 ᱵᱚᱪᱷᱚᱨ ᱠᱷᱚᱱ ᱚᱱᱟ JSSC ᱥᱚᱪᱤᱵᱟᱞᱚᱭ CGL ᱨᱮᱭᱟᱜ ᱮᱠᱡᱟᱢ ᱥᱚᱨᱠᱟᱨ ᱦᱟᱛᱟᱣᱮᱫ ᱠᱟᱱᱟ᱾ ᱠᱚᱢ ᱥᱮ ᱠᱚᱢ ᱯᱮ ᱯᱩᱱ ᱫᱷᱟᱣ ᱚᱱᱟ ᱰᱮᱴ ᱮ ᱮᱠᱥᱴᱮᱱᱰ ᱠᱮᱫᱟ, ᱠᱟᱵᱷᱤ ᱴᱟᱭᱤᱢ ᱨᱮ ᱮᱠᱡᱟᱢ ᱵᱟᱭ ᱦᱟᱛᱟᱣᱟ᱾ ᱟᱨ ᱯᱤᱪᱷᱞᱟ ᱡᱚ 21-22 ᱛᱟᱹᱨᱤᱠᱷ ᱡᱚ ᱮᱠᱡᱟᱢ ᱦᱩᱭᱱᱟ, ᱚᱱᱟ ᱮᱠᱡᱟᱢ ᱨᱮ ᱯᱮᱯᱟᱨ ᱞᱤᱠ ᱮᱱᱟ᱾ ᱟᱨ ᱞᱤᱠ ᱦᱚᱸ ᱱᱚᱝᱠᱟ ᱞᱤᱠ ᱠᱟᱱᱟ, ᱡᱚ ᱠᱚᱥᱪᱮᱱ ᱥᱮᱴ ᱠᱟᱱᱟ, ᱯᱩᱨᱟᱹ ᱢᱤᱫᱴᱮᱱ ᱯᱮᱡᱽ ᱨᱮᱭᱟᱜ ᱜᱮ ᱠᱚᱯᱤ ᱯᱮᱥᱴ ᱠᱟᱛᱮ ᱟᱯᱠᱟ 2022 ᱨᱮᱭᱟᱜ ᱠᱚᱥᱪᱮᱱ ᱯᱷᱤᱨ ᱥᱮ ᱠᱚ ᱨᱤᱯᱤᱴ ᱠᱟᱫᱟ᱾ ᱚᱱᱟ ᱵᱤᱨᱳᱫᱷ ᱨᱮ ᱟᱞᱮ ᱛᱤᱦᱤᱧ ᱱᱚᱣᱟ ᱯᱩᱨᱟᱹ ᱡᱷᱟᱲᱠᱷᱚᱸᱰ ᱵᱚᱱᱫ ᱨᱮᱭᱟᱜ ᱯᱟᱹᱴᱷᱩᱣᱟᱹ ᱠᱚ ᱠᱚᱲᱟ ᱢᱤᱞᱟᱹᱣ ᱠᱟᱛᱮ ᱞᱮ ᱟᱦᱣᱟᱱ ᱠᱟᱫᱟ᱾ ᱟᱨ ᱥᱚᱨᱠᱟᱨ ᱴᱷᱮᱱ ᱱᱚᱣᱟ ᱟᱞᱮᱭᱟᱜ ᱟᱹᱯᱤᱞ ᱢᱮᱱᱟᱜ ᱛᱟᱞᱮᱭᱟ ᱡᱮ ᱱᱚᱣᱟ ᱮᱠᱡᱟᱢ ᱨᱮ ᱡᱚ ᱫᱷᱟᱸᱫᱽᱞᱤ ᱦᱩᱭ ᱠᱟᱱᱟ, ᱚᱱᱟ ᱯᱷᱤᱨ ᱥᱮ ᱮᱠᱡᱟᱢ ᱮ ᱦᱟᱛᱟᱣ, ᱟᱨ ᱡᱚ ᱮᱠᱡᱟᱢ ᱮ ᱦᱟᱛᱟᱣ ᱠᱟᱜ, ᱚᱱᱟ ᱮᱠᱡᱟᱢ ᱫᱚᱭ ᱨᱚᱫ ᱢᱟ᱾ ᱵᱟᱨ ᱵᱟᱨ ᱡᱷᱟᱲᱠᱷᱚᱸᱰ ᱱᱤᱭᱮ ᱯᱮᱯᱟᱨ ᱞᱤᱠ ᱦᱩᱭᱩᱜ ᱠᱟᱱᱟ, ᱟᱯᱮ ᱪᱷᱟᱛᱨᱚ ᱱᱤᱭᱮ ᱵᱤᱥᱮᱥ ᱪᱮᱫ ᱯᱮ ᱢᱮᱱᱟ? ᱵᱤᱥᱮᱥ ᱫᱚ ᱱᱚᱣᱟ ᱞᱮ ᱢᱮᱱᱟ, ᱵᱚᱞᱮ ᱚᱠᱚᱭ ᱯᱚᱨᱤᱠᱪᱷᱟ ᱮᱡᱮᱱᱥᱤ ᱠᱟᱱᱟᱭ, ᱚᱠᱚᱭ ᱯᱚᱨᱤᱠᱪᱷᱟᱭ ᱦᱟᱛᱟᱣᱮᱫ ᱠᱟᱱᱟ, ᱩᱱᱤ ᱮᱡᱮᱱᱥᱤ ᱵᱚᱫᱚᱞᱮ ᱢᱟ ᱟᱨ ᱮᱴᱟᱜ ᱮᱡᱮᱱᱥᱤ ᱯᱚᱨᱤᱠᱪᱷᱟ ᱦᱟᱛᱟᱣ ᱞᱟᱹᱜᱤᱫ ᱮᱢᱟᱣᱟᱠᱚ, ᱤᱥᱠᱮ ᱵᱟᱫ ᱯᱷᱤᱨ ᱥᱩᱫᱷᱟᱹᱨ ᱦᱩᱭᱩᱜᱼᱟ᱾ ᱡᱷᱟᱲᱠᱷᱚᱸᱰ ᱯᱚᱱᱚᱛ ᱨᱮ ᱟᱹᱰᱤ ᱜᱟᱱ ᱯᱟᱹᱴᱷᱩᱣᱟᱹ ᱜᱟᱶᱛᱟ ᱢᱤᱫ ᱠᱟᱛᱮ ᱛᱤᱦᱤᱧ ᱡᱷᱟᱲᱠᱷᱚᱸᱰ ᱵᱚᱱᱫ ᱨᱮᱭᱟᱜ ᱰᱟᱠᱨᱟ ᱠᱚ ᱮᱢ ᱞᱮᱜᱼᱟ᱾ ᱵᱟᱲᱟᱭ ᱛᱮᱱᱟᱜ ᱠᱟᱛᱷᱟ ᱠᱟᱱᱟ ᱡᱮ ᱯᱟᱨᱚᱢᱮᱱ 21 ᱟᱨ 22 ᱥᱤᱛᱚᱢᱵᱚᱨ ᱦᱤᱞᱳᱜ ᱡᱷᱟᱲᱠᱷᱚᱸᱰ ᱯᱚᱱᱚᱛ ᱨᱮ ᱥᱚᱨᱠᱟᱨ ᱯᱟᱦᱴᱟ ᱠᱷᱚᱱᱟᱜ ᱥᱟᱯᱲᱟᱣ ᱞᱮᱱᱟ JSSC CGL 2023 ᱨᱮᱭᱟᱜ ᱵᱤᱰᱟᱹᱣ᱾ ᱟᱨ ᱱᱚᱣᱟ ᱵᱤᱰᱟᱹᱣ ᱨᱮ ᱯᱮᱯᱟᱨ ᱞᱤᱠ ᱠᱟᱱᱟ ᱢᱮᱱᱛᱮ ᱯᱟᱹᱴᱷᱩᱣᱟᱹ ᱠᱚᱣᱟᱜ ᱟᱨᱳᱯ᱾ ᱟᱨ ᱚᱱᱟ ᱵᱤᱨᱩᱫᱷ ᱛᱮᱜᱮ ᱡᱷᱟᱲᱠᱷᱚᱸᱰ ᱯᱚᱱᱚᱛ ᱨᱮᱭᱟᱜ ᱥᱟᱱᱛᱷᱟᱞ ᱯᱟᱨᱜᱟᱱᱟ ᱨᱮᱭᱟᱜ ᱟᱹᱰᱤ ᱜᱟᱱ ᱴᱚᱴᱷᱟ ᱨᱮᱜᱮ ᱛᱤᱦᱤᱧ ᱵᱚᱱᱫ ᱨᱮᱭᱟᱜ ᱮᱥᱮᱨ ᱧᱮᱞ ᱧᱟᱢ ᱟᱠᱟᱱ ᱛᱟᱦᱮᱱᱟ ᱟᱹᱰᱤ ᱴᱚᱴᱷᱟ ᱨᱮᱜᱮ᱾ ᱵᱟᱨ ᱵᱟᱨ ᱱᱤᱭᱟᱹ ᱯᱮᱯᱟᱨ ᱞᱤᱠ ᱨᱮᱱᱟᱜ ᱢᱟᱢᱞᱟ ᱧᱮᱞᱚᱜᱚᱜ ᱠᱟᱱᱟ, ᱨᱟᱠᱟᱵᱚᱜ ᱠᱟᱱᱟ᱾ ᱛᱚ ᱱᱤᱭᱟᱹ ᱯᱮᱯᱟᱨ ᱞᱤᱠ ᱠᱟᱠᱷᱟᱱ ᱛᱮᱜᱮ ᱠᱟᱹᱦᱤ ᱱᱟ ᱠᱟᱹᱦᱤ ᱚᱠᱟ ᱭᱩᱵᱟ ᱪᱷᱟᱛᱨᱟ ᱠᱟᱱᱟ ᱠᱚ, ᱚᱠᱟ ᱱᱤᱛ ᱮᱠᱡᱟᱢ ᱠᱚ ᱚᱞ ᱫᱟ ᱥᱮ ᱚᱠᱟ ᱱᱚᱠᱨᱤ ᱞᱟᱭᱤᱠ ᱠᱟᱱᱟ ᱠᱚ, ᱛᱚ ᱩᱱᱠᱩ ᱥᱚᱸᱜᱮ ᱚᱠᱟ ᱢᱮᱦᱱᱚᱛ ᱫᱟᱭ, ᱛᱚ ᱢᱮᱦᱱᱚᱛ ᱚᱱᱟ ᱵᱮᱠᱟᱨᱚᱜ ᱠᱟᱱᱟ᱾ ᱡᱮ ᱯᱮᱯᱟᱨ ᱞᱤᱠᱚᱜᱚᱜ ᱠᱟᱱᱟ, ᱛᱚ ᱚᱠᱚᱭ ᱢᱮᱦᱱᱚᱛ ᱫᱟ ᱩᱱᱤᱭᱟᱜ ᱢᱟ ᱠᱳᱭ ᱯᱷᱟᱭᱫᱟ ᱜᱮ ᱵᱟᱝ ᱦᱩᱭᱩᱜᱼᱟ᱾ ᱚᱠᱚᱭ ᱯᱮᱯᱟᱨ ᱞᱤᱠ ᱨᱮᱱᱟᱜ ᱯᱷᱟᱭᱫᱟᱭ ᱩᱴᱷᱟᱹᱣ ᱫᱟ, ᱚᱠᱚᱭ ᱫᱚ ᱯᱚᱭᱥᱟ ᱮᱢ ᱠᱟᱛᱮ ᱥᱮ ᱡᱟᱦᱟᱸ ᱞᱮᱠᱟᱛᱮ ᱩᱱᱤ ᱯᱨᱚᱯᱷᱤᱴ ᱮ ᱩᱴᱷᱟᱹᱣ ᱫᱟ, ᱛᱚ ᱚᱠᱚᱭ ᱵᱤᱱᱟᱹ ᱢᱮᱦᱱᱚᱛ ᱛᱮ ᱯᱚᱨᱤᱠᱪᱷᱟᱭ ᱚᱞ ᱫᱟ, ᱩᱱᱤ ᱯᱷᱟᱭᱫᱟ ᱢᱟ ᱩᱴᱷᱟᱹᱣᱟ᱾ ᱛᱚ ᱯᱷᱤᱨ ᱮᱠᱡᱟᱢ ᱨᱮᱱᱟᱜ ᱠᱳᱭ ᱚᱪᱤᱛᱭᱚ ᱜᱮ ᱱᱚᱰᱮ ᱫᱚ ᱵᱟᱝ ᱧᱮᱞᱚᱜᱚᱜ ᱠᱟᱱᱟ᱾ ᱟᱪᱪᱷᱟ, ᱜᱷᱟᱱᱮ ᱜᱷᱟᱱᱮ ᱱᱤᱭᱟᱹ ᱡᱷᱟᱲᱠᱷᱚᱸᱰ ᱨᱮ ᱯᱮᱯᱟᱨ ᱞᱤᱠ ᱨᱮᱭᱟᱜ ᱢᱟᱢᱞᱟ ᱧᱮᱞᱚᱜ ᱠᱟᱱᱟ᱾ ᱥᱚᱨᱠᱟᱨᱮ ᱵᱮᱱᱟᱜ ᱛᱚ ᱠᱚᱢᱤᱴᱤ ᱜᱚᱴᱷᱤᱛ ᱦᱳᱱᱟ ᱦᱮ, ᱪᱟᱦᱮ ᱫᱚ ᱯᱚᱡᱤᱴᱤᱵᱷ ᱦᱳ ᱱᱮᱜᱮᱴᱤᱵᱷ ᱦᱳ, ᱠᱚᱢᱤᱴᱤ ᱫᱚ ᱜᱚᱴᱷᱤᱛ ᱜᱮᱭᱟ, ᱵᱟᱴ ᱯᱮᱯᱟᱨ ᱞᱤᱠ ᱢᱟᱢᱞᱟ ᱦᱤᱡᱩᱜ ᱵᱟᱝ ᱡᱟᱹᱨᱩᱲᱟ᱾ ᱟᱞᱮᱭᱟᱜ ᱱᱤᱭᱟᱹ ᱢᱟᱝ ᱠᱟᱱᱟ, ᱥᱮ ᱚᱠᱟ ᱮᱠᱡᱟᱢ ᱮ ᱦᱟᱛᱟᱣ ᱠᱟᱫᱟ, ᱚᱱᱟ ᱡᱮᱢᱚᱱ ᱥᱤᱡᱤᱮᱞ ᱮᱠᱡᱟᱢ ᱡᱮᱢᱚᱱ ᱨᱚᱫ ᱵᱚᱞᱮ, ᱚᱱᱟ ᱟᱞᱮᱭᱟᱜ ᱥᱟᱦᱮᱵᱽᱜᱚᱸᱡᱽ ᱠᱚᱞᱮᱡᱽ ᱨᱮᱱ ᱠᱚᱲᱟ ᱢᱟᱝ ᱠᱟᱱᱟ, ᱡᱷᱟᱲᱠᱷᱚᱸᱰ ᱨᱮᱱ ᱯᱩᱨᱟᱹ ᱪᱷᱟᱛᱨᱚᱣᱟᱜ ᱢᱟᱝ ᱠᱟᱱᱟ ᱱᱤᱭᱟᱹ ᱫᱚ᱾ ᱟᱸᱡᱚᱢ ᱠᱮᱫᱟ ᱵᱚᱱ ᱯᱟᱹᱴᱷᱩᱣᱟᱹ ᱠᱚᱣᱟᱜ ᱞᱟᱹᱭ᱾ ᱯᱟᱹᱴᱷᱩᱣᱟᱹ ᱠᱚᱣᱟᱜ ᱞᱟᱹᱭ ᱢᱮᱱᱟᱜ ᱠᱟᱫᱟ ᱡᱮ ᱱᱚᱣᱟ ᱡᱟᱦᱟᱸ ᱵᱤᱰᱟᱹᱣ ᱦᱩᱭ ᱟᱠᱟᱱᱟ, ᱱᱚᱣᱟ ᱵᱤᱰᱟᱹᱣ ᱞᱟᱹᱜᱤᱫ ᱛᱮ ᱟᱞᱮ ᱟᱹᱰᱤ ᱫᱤᱱ ᱠᱷᱚᱱ ᱞᱮ ᱠᱩᱨᱩᱢᱩᱴᱩ ᱟᱠᱟᱫ ᱛᱟᱦᱮᱱᱟ, ᱢᱮᱱᱠᱷᱟᱱ ᱱᱚᱣᱟ ᱡᱟᱦᱟᱸ ᱯᱮᱯᱟᱨ ᱞᱤᱠ ᱦᱩᱭ ᱟᱠᱟᱱᱟ, ᱱᱚᱣᱟ ᱢᱤᱫᱴᱟᱝ ᱥᱟᱡᱤᱥ ᱠᱟᱱᱟ᱾ ᱟᱨ ᱚᱱᱟ ᱞᱟᱹᱜᱤᱫ ᱛᱮ ᱟᱞᱮ ᱦᱮᱢᱚᱱᱛ ᱥᱚᱨᱮᱱ ᱴᱷᱮᱱ ᱞᱮ ᱱᱮᱦᱚᱨᱚᱜ ᱠᱟᱱᱟ ᱡᱮ ᱱᱚᱣᱟ ᱵᱤᱰᱟᱹᱣ ᱫᱚ ᱵᱟᱹᱛᱤᱞ ᱢᱟᱭ᱾ ᱱᱚᱣᱟ ᱨᱮᱭᱟᱜ ᱡᱚ ᱯᱮᱯᱟᱨ ᱛᱟᱦᱮᱸ ᱠᱟᱱᱟ, ᱯᱩᱨᱟᱹ ᱚᱱᱟ ᱟᱱᱥᱟᱨ ᱜᱮ ᱦᱚᱸ ᱯᱩᱨᱟᱹ ᱠᱚᱯᱤ ᱯᱮᱥᱴ ᱜᱮ ᱛᱟᱦᱮᱸ ᱠᱟᱱᱟ᱾ ᱟᱨ ᱡᱚ ᱚᱱᱟ ᱥᱤᱞ ᱛᱟᱦᱮᱸ ᱠᱟᱱᱟ, ᱥᱤᱞ ᱦᱚᱸ ᱛᱚᱲᱟ ᱜᱮ ᱛᱟᱦᱮᱸ ᱠᱟᱱᱟ᱾ ᱚᱱᱟ ᱟᱫᱷᱟᱨ ᱛᱮ ᱡᱚ ᱯᱮᱯᱟᱨ ᱫᱷᱟᱸᱫᱽᱞᱤ ᱢᱮᱱᱟᱜᱼᱟ, ᱚᱱᱟ ᱟᱫᱷᱟᱨ ᱛᱮᱜᱮ ᱱᱚᱣᱟ ᱨᱮᱭᱟᱜ ᱯᱮᱯᱟᱨ ᱡᱮᱮᱥᱮᱥᱥᱤ ᱨᱮᱭᱟᱜ ᱨᱚᱫ ᱫᱚ ᱦᱳᱱᱟ ᱪᱟᱦᱤᱭᱮ᱾ ᱨᱚᱫ ᱞᱟᱹᱜᱤᱫ ᱟᱯᱮ ᱱᱤᱭᱟᱹ ᱡᱷᱟᱲᱠᱷᱚᱸᱰ ᱵᱚᱱᱫ ᱨᱮᱭᱟᱜ ᱯᱮ ᱟᱦᱣᱟᱱ ᱠᱟᱫᱟ? ᱦᱮᱸ᱾ ᱯᱷᱤᱨ ᱟᱯᱮ ᱥᱚᱨᱠᱟᱨ ᱴᱷᱮᱱ ᱪᱮᱫ ᱯᱮ ᱢᱟᱝ ᱮᱫᱟ? ᱟᱞᱮ ᱫᱚ ᱱᱤᱭᱟᱹ ᱜᱮᱞᱮ ᱢᱟᱝ ᱮᱫᱟ, ᱡᱮᱢᱚᱱ ᱡᱮᱮᱥᱮᱥᱥᱤ ᱥᱤᱡᱤᱮᱞ ᱨᱮᱭᱟᱜ ᱡᱚ ᱮᱠᱡᱟᱢ ᱠᱚ ᱦᱟᱛᱟᱣ ᱠᱟᱫᱟ, ᱡᱮᱢᱚᱱ ᱚᱱᱟ ᱨᱚᱫ ᱦᱳᱱᱟ ᱪᱟᱦᱤᱭᱮ᱾ ᱨᱚᱫ ᱠᱟᱛᱮ ᱫᱚᱵᱟᱨᱟ ᱠᱚ ᱮᱠᱡᱟᱢ ᱦᱩᱭᱩᱜᱼᱟ᱾ ᱟᱨ ᱫᱚᱵᱟᱨᱟ ᱡᱮᱢᱚᱱ ᱮᱠᱡᱟᱢ ᱠᱚ ᱦᱟᱛᱟᱣ᱾ ᱟᱨ ᱚᱠᱟ ᱟᱫᱷᱟᱨ ᱛᱮ ᱡᱚ ᱱᱚᱣᱟ ᱯᱮᱯᱟᱨ ᱞᱤᱠ ᱨᱮᱭᱟᱜ ᱢᱟᱢᱞᱟ ᱦᱤᱡᱩᱜ ᱠᱟᱱᱟ, ᱡᱮᱢᱚᱱ ᱱᱚᱣᱟ ᱨᱮ ᱢᱚᱡᱽ ᱛᱮ ᱴᱤᱢ ᱜᱚᱴᱷᱤᱛ ᱠᱟᱛᱮ ᱡᱮᱢᱚᱱ ᱱᱚᱣᱟ ᱠᱚ ᱫᱚᱵᱟᱨᱟ ᱵᱟᱝ ᱦᱩᱭᱩᱜ᱾ ᱥᱟᱦᱮᱵᱽᱜᱚᱸᱡᱽ ᱨᱮᱭᱟᱜ ᱱᱚᱣᱟ ᱡᱟᱦᱟᱸ ᱪᱤᱛᱟᱹᱨ ᱟᱯᱮ ᱯᱮ ᱧᱮᱞ ᱫᱟᱲᱮᱭᱟᱜ ᱠᱟᱱᱟ, ᱱᱚᱣᱟ ᱪᱤᱛᱟᱹᱨ ᱨᱮ ᱟᱹᱰᱤ ᱜᱟᱱ ᱥᱟᱱᱛᱟᱲ ᱯᱟᱹᱴᱷᱩᱣᱟᱹ ᱠᱚ ᱨᱳᱰ ᱨᱮ ᱯᱷᱮᱰ ᱠᱟᱛᱮ ᱛᱤᱦᱤᱧ ᱡᱷᱟᱲᱠᱷᱚᱸᱰ ᱵᱚᱱᱫ ᱨᱮᱭᱟᱜ ᱠᱟᱹᱢᱤ ᱦᱚᱨᱟ ᱨᱮᱠᱚ ᱛᱚᱸᱜᱮ ᱟᱠᱟᱱ ᱛᱟᱦᱮᱱᱟ᱾ ᱥᱟᱶ ᱥᱟᱶᱛᱮ ᱟᱠᱚᱣᱟᱜ ᱞᱟᱹᱭ ᱡᱮ ᱟᱞᱮ ᱱᱚᱣᱟ ᱵᱤᱰᱟᱹᱣ ᱮᱢ ᱞᱟᱹᱜᱤᱫ ᱛᱮ ᱟᱹᱰᱤ ᱫᱤᱱ ᱠᱷᱚᱱ ᱞᱮ ᱠᱩᱨᱩᱢᱩᱴᱩ ᱟᱠᱟᱫ ᱛᱟᱦᱮᱱᱟ, ᱢᱮᱱᱠᱷᱟᱱ ᱱᱚᱣᱟ ᱡᱟᱦᱟᱸ ᱯᱮᱯᱟᱨ ᱞᱤᱠ ᱦᱩᱭ ᱟᱠᱟᱱᱟ, ᱡᱟᱦᱟᱸᱭ ᱱᱚᱣᱟ ᱯᱮᱯᱟᱨ ᱮ ᱞᱤᱠ ᱦᱚᱪᱚ ᱟᱠᱟᱫᱟᱭ, ᱚᱱᱠᱟᱱ ᱦᱚᱲ ᱥᱟᱵ ᱧᱟᱢ ᱠᱟᱛᱮ ᱠᱮᱴᱮᱡ ᱢᱟᱪᱷᱟᱛᱮ ᱥᱟᱹᱥᱛᱤ ᱮᱢ ᱞᱟᱹᱠᱛᱤ ᱠᱟᱱᱟ᱾ ᱥᱟᱶ ᱥᱟᱶᱛᱮ ᱱᱚᱣᱟ ᱵᱤᱰᱟᱹᱣ ᱦᱚᱸ ᱵᱟᱹᱛᱤᱞ ᱞᱟᱹᱠᱛᱤ ᱠᱟᱱᱟ᱾ ᱡᱷᱟᱲᱠᱷᱚᱸᱰ ᱯᱚᱱᱚᱛ ᱨᱮ ᱱᱚᱣᱟ ᱡᱟᱦᱟᱸ 21 ᱥᱮᱯᱴᱮᱢᱵᱚᱨ ᱟᱨ 22 ᱥᱮᱯᱴᱮᱢᱵᱚᱨ ᱦᱤᱞᱳᱜ ᱵᱤᱰᱟᱹᱣ ᱛᱟᱦᱮᱸ ᱠᱟᱱᱟ, ᱩᱱ ᱚᱠᱛᱚ ᱥᱚᱨᱠᱟᱨ ᱯᱟᱦᱴᱟ ᱠᱷᱚᱱᱟᱜ ᱤᱱᱴᱟᱨᱱᱮᱴ ᱨᱮᱭᱟᱜ ᱯᱚᱨᱤᱥᱮᱵᱟ ᱦᱚᱸᱠᱚ ᱵᱚᱱᱫ ᱞᱮᱜᱼᱟ, ᱡᱟᱛᱮ ᱱᱚᱣᱟ ᱯᱮᱯᱟᱨ ᱞᱤᱠ ᱟᱞᱚ ᱦᱩᱭᱩᱜ ᱢᱟ᱾ ᱢᱮᱱᱠᱷᱟᱱ ᱱᱚᱣᱟ ᱡᱟᱦᱟᱸ ᱯᱟᱹᱴᱷᱩᱣᱟᱹ ᱠᱚᱣᱟᱜ ᱟᱨᱳᱯ ᱢᱮᱱᱟᱜ ᱟᱠᱟᱫᱟ, ᱱᱚᱣᱟ ᱵᱟᱵᱚᱛ ᱛᱮ ᱱᱤᱛ ᱠᱷᱚᱡᱽ ᱛᱚᱞᱟᱥ ᱞᱟᱹᱠᱛᱤ ᱠᱟᱱᱟ᱾ ᱟᱨ ᱯᱟᱹᱴᱷᱩᱣᱟᱹ ᱠᱚᱣᱟᱜ ᱡᱟᱦᱟᱸ ᱟᱨᱳᱯ ᱢᱮᱱᱟᱜ ᱟᱠᱟᱫᱟ ᱡᱮ ᱯᱮᱯᱟᱨ ᱞᱤᱠ ᱠᱟᱱᱟ, ᱮᱸᱰᱮᱠᱷᱟᱱ ᱱᱚᱣᱟ ᱵᱟᱵᱚᱛ ᱛᱮ ᱮᱠᱟᱞ ᱠᱮᱴᱮᱡ ᱢᱟᱪᱷᱟᱛᱮ ᱛᱩᱱᱠᱷᱤ ᱞᱟᱹᱠᱛᱤ ᱠᱟᱱᱟ᱾ ᱟᱨ ᱱᱤᱭᱟᱹ ᱨᱮ ᱪᱷᱟᱛᱨᱚᱣᱟᱜ ᱠᱟᱦᱱᱟ ᱠᱟᱱᱟ ᱠᱤ ᱜᱷᱟᱱᱮ ᱜᱷᱟᱱᱮ ᱯᱮᱯᱟᱨ ᱞᱤᱠᱚᱜ ᱠᱟᱱᱟ, ᱚᱱᱟ ᱞᱟᱹᱜᱤᱫ ᱛᱮ ᱟᱨ ᱱᱤᱛ ᱥᱤᱡᱤᱮᱞ ᱵᱟᱞᱟ ᱢᱤᱫᱴᱟᱝ ᱯᱮᱯᱟᱨ ᱞᱤᱠ ᱠᱟᱱᱛᱮ ᱱᱤᱭᱟᱹ ᱡᱷᱟᱲᱠᱷᱚᱸᱰ ᱵᱚᱱᱫ ᱨᱮᱭᱟᱜ ᱠᱚ ᱟᱦᱣᱟᱱ ᱠᱟᱫᱟ᱾ ᱟᱨ ᱱᱤᱭᱟᱹ ᱨᱮ ᱱᱩᱠᱩᱣᱟᱜ ᱞᱟᱹᱭ ᱠᱟᱱᱟ ᱡᱮ ᱥᱚᱨᱠᱟᱨ ᱠᱷᱚᱱ ᱱᱤᱭᱟᱹ ᱨᱮ ᱱᱤᱭᱟᱹ ᱡᱮ ᱮᱠᱡᱟᱢ ᱨᱮ ᱛᱟᱦᱮᱸ ᱠᱟᱱᱟ, ᱱᱤᱭᱟᱹ ᱠᱚ ᱨᱚᱫ ᱠᱟᱛᱮ ᱫᱚᱵᱟᱨᱟ ᱛᱮ ᱱᱤᱭᱟᱹ ᱮᱠᱡᱟᱢ ᱠᱚ ᱦᱟᱛᱟᱣ ᱢᱟ, ᱱᱤᱭᱟᱹ ᱠᱚ ᱞᱟᱹᱭ ᱠᱮᱫᱟᱭ ᱵᱤᱱᱳᱫ ᱡᱤ᱾ ᱟᱨ ᱤᱧ ᱜᱮ ᱥᱟᱦᱮᱵᱽᱜᱚᱸᱡᱽ ᱠᱷᱚᱱ ᱵᱤᱞᱟᱥ ᱠᱩᱢᱟᱨ, ᱴᱨᱟᱭᱤᱵᱽ ᱴᱤᱵᱷᱤ᱾